ᱦᱚᱲᱛᱮ ᱥᱮ ᱥᱟᱱᱛᱟᱲ ᱛᱮ ᱚᱞᱚᱜ ᱯᱟᱲᱦᱟᱜ ᱪᱮᱫ ᱨᱮᱱᱟᱜ ᱱᱤᱭᱟᱹ ᱠᱞᱟᱥ ᱨᱮ ᱡᱚᱛᱚ ᱠᱚᱜᱮ ᱡᱚᱦᱟᱨ᱾ ᱱᱤᱭᱟᱹ ᱠᱞᱟᱥ ᱨᱮᱫᱚ ᱵᱚᱱ ᱧᱮᱞᱟ ᱟᱵᱚ ᱦᱚᱲᱟᱜ 12 ᱯᱟᱹᱨᱤᱥ ᱟᱨ ᱚᱱᱟ ᱯᱟᱹᱨᱤᱥ ᱨᱮᱱᱟᱜ ᱜᱟᱲ ᱠᱚ ᱨᱮᱱᱟᱜ ᱧᱩᱛᱩᱢ᱾ 12ᱴᱤ ᱯᱟᱹᱨᱤᱥ ᱡᱮᱴᱟ ᱢᱮᱱᱟᱜ ᱛᱟᱵᱚᱱ ᱥᱟᱱᱛᱟᱲᱟᱜ, ᱚᱱᱟ ᱯᱟᱹᱨᱤᱥ ᱟᱨ ᱚᱱᱟ ᱥᱟᱶᱛᱮ ᱚᱱᱟ ᱚᱠᱟ ᱚᱠᱟ ᱯᱟᱹᱨᱤᱥ ᱨᱮᱱᱟᱜ ᱚᱠᱟ ᱚᱠᱟ ᱜᱟᱲ ᱢᱮᱱᱟᱜᱼᱟ, ᱚᱱᱟ ᱨᱮᱱᱟᱜ ᱧᱩᱛᱩᱢ ᱱᱚᱰᱮ ᱵᱚᱱ ᱧᱮᱞᱟ᱾ ᱱᱚᱰᱮ ᱮᱦᱚᱵ ᱨᱮᱵᱚᱱ ᱧᱮᱞ ᱮᱫᱟ ᱦᱮᱢᱵᱨᱚᱢ᱾ ᱦᱮᱢᱵᱨᱚᱢᱟᱜ ᱫᱚ ᱦᱩᱭᱩᱜ ᱠᱟᱱᱟ ᱪᱮᱫ? ᱠᱷᱟᱹᱭᱨᱤ ᱜᱟᱲ᱾ ᱛᱟᱨ ᱱᱚᱰᱮ ᱦᱩᱭᱩᱜ ᱠᱟᱱᱟ ᱠᱤᱥᱠᱩ᱾ ᱠᱤᱥᱠᱩᱣᱟᱜ ᱫᱚ ᱦᱩᱭᱩᱜ ᱠᱟᱱᱟ ᱠᱚᱭᱮᱱᱰᱟ ᱜᱟᱲ᱾ ᱢᱩᱨᱢᱩ, ᱢᱩᱨᱢᱩ ᱯᱟᱹᱨᱤᱥᱟᱜ ᱫᱚ ᱦᱩᱭᱩᱜ ᱠᱟᱱᱟ ᱪᱟᱢᱯᱟ ᱜᱟᱲ᱾ ᱢᱟᱱᱰᱤ ᱥᱮ ᱢᱟᱨᱰᱤ ᱯᱟᱹᱨᱤᱥᱟᱜ ᱫᱚ ᱦᱩᱭᱩᱜ ᱠᱟᱱᱟ ᱵᱟᱫᱚᱞᱤ ᱜᱟᱲ᱾ ᱴᱩᱰᱩ, ᱴᱩᱰᱩ ᱯᱟᱹᱨᱤᱥᱟᱜ ᱫᱚ ᱦᱩᱭᱩᱜ ᱠᱟᱱᱟ ᱥᱤᱢ ᱜᱟᱲ᱾ ᱥᱚᱨᱮᱱ, ᱥᱚᱨᱮᱱ ᱯᱟᱹᱨᱤᱥᱟᱜ ᱫᱚ ᱦᱩᱭᱩᱜ ᱠᱟᱱᱟ ᱪᱟᱹᱭ ᱵᱟᱦᱮᱨ ᱜᱟᱲ᱾ ᱦᱟᱸᱥᱫᱟ, ᱦᱟᱸᱥᱫᱟ ᱯᱟᱹᱨᱤᱥᱟᱜ ᱫᱚ ᱦᱩᱭᱩᱜ ᱠᱟᱱᱟ ᱠᱩᱴᱟᱹᱢᱯᱩᱨᱤ ᱜᱟᱲ᱾ ᱵᱮᱥᱨᱟ, ᱵᱮᱥᱨᱟ ᱯᱟᱹᱨᱤᱥᱟᱜ ᱫᱚ ᱦᱩᱭᱩᱜ ᱠᱟᱱᱟ ᱯᱷᱟᱱᱨᱤᱭᱟᱹ ᱜᱟᱲ᱾ ᱵᱟᱥᱠᱮ, ᱵᱟᱥᱠᱮ ᱯᱟᱹᱨᱤᱥᱟᱜ ᱫᱚ ᱦᱩᱭᱩᱜ ᱠᱟᱱᱟ ᱦᱟᱨᱵᱟ ᱞᱟᱛᱮ ᱜᱟᱲ᱾ ᱟᱨ ᱱᱚᱰᱮ ᱵᱚᱱ ᱧᱮᱞ ᱮᱫᱟ ᱯᱟᱹᱣᱨᱤᱭᱟ, ᱯᱟᱹᱣᱨᱤᱭᱟ ᱯᱟᱹᱨᱤᱥᱟᱜ ᱫᱚ ᱦᱩᱭᱩᱜ ᱠᱟᱱᱟ ᱵᱟᱢᱟ ᱜᱟᱲ᱾ ᱪᱚᱬᱮ ᱯᱟᱹᱨᱤᱥᱟᱜ ᱫᱚ ᱦᱩᱭᱩᱜ ᱠᱟᱱᱟ ᱡᱟᱸᱜᱮ ᱠᱚᱸᱰᱮ ᱜᱟᱲ᱾ ᱟᱨ ᱵᱮᱫᱮᱭᱟ ᱯᱟᱹᱨᱤᱥᱟᱜ ᱫᱚ ᱦᱩᱭᱩᱜ ᱠᱟᱱᱟ ᱦᱚᱞᱚᱝ ᱜᱟᱰᱟ ᱜᱟᱲ᱾ ᱛᱟᱦᱞᱮ ᱱᱤᱭᱟᱹ ᱵᱷᱤᱰᱤᱭᱳ ᱦᱚᱛᱮ ᱵᱚᱱ ᱵᱟᱰᱟᱭ ᱠᱮᱫᱟ ᱡᱮ ᱥᱟᱱᱛᱟᱞᱟᱜ ᱥᱮ ᱦᱚᱲ ᱦᱚᱯᱚᱱᱟᱜ ᱡᱮ 12 ᱜᱚᱴᱮᱡ ᱯᱟᱹᱨᱤᱥ ᱢᱮᱱᱟᱜᱼᱟ, ᱚᱱᱟ ᱨᱮᱱᱟᱜ ᱧᱩᱛᱩᱢ ᱟᱨ ᱚᱱᱟ ᱯᱟᱹᱨᱤᱥ ᱥᱟᱶ ᱥᱟᱶ ᱚᱱᱟ ᱯᱟᱹᱨᱤᱥ ᱠᱚ ᱥᱟᱞᱟᱜ ᱜᱟᱲ ᱨᱮᱱᱟᱜ ᱧᱩᱛᱩᱢ ᱵᱚᱱ ᱵᱟᱰᱟᱭ ᱠᱮᱫᱟ᱾ ᱢᱟ ᱛᱚᱵᱮ ᱱᱤᱭᱟᱹ ᱵᱷᱤᱰᱤᱭᱳ ᱫᱚ ᱱᱚᱰᱮ ᱫᱷᱟᱹᱵᱤᱡ ᱜᱮ᱾ ᱡᱚᱛᱚ ᱠᱚᱜᱮ ᱡᱚᱦᱟᱨ᱾